ᱠᱚᱴᱟ ᱫᱚ ᱵᱟᱹᱧ ᱠᱚᱴᱟᱣ ᱠᱟᱫᱟ, ᱦᱮᱸ᱾ ᱢᱚᱛᱞᱚᱵ ᱚᱱᱟ ᱵᱮᱜᱽ ᱤᱧ ᱤᱭᱟᱹ ᱠᱮᱫᱟ ᱛᱚ, ᱵᱮᱜᱽ ᱨᱮᱱᱟᱜ ᱠᱤᱪᱨᱤᱡ ᱠᱚ ᱡᱚᱢ ᱵᱟᱲᱟ ᱠᱮᱫ ᱛᱤᱧᱟᱹ ᱜᱩᱰᱩ, ᱦᱮᱸ᱾ ᱟᱫᱚ ᱠᱤᱪᱨᱤᱡ ᱤᱧ ᱩᱰᱩᱠ ᱪᱟᱵᱟ ᱠᱮᱫᱟ, ᱚᱱᱟ ᱨᱮᱜᱮ ᱛᱟᱦᱮᱸ ᱠᱟᱱᱟ ᱞᱟᱦᱟ᱾ ᱟᱫᱚ ᱪᱮᱫ ᱤᱧ ᱢᱮᱱᱟ? ᱟᱫᱚ ᱡᱚᱜ ᱥᱟᱯᱷᱟᱭᱟᱞᱟᱝ ᱦᱟᱸᱜ, ᱟᱪᱪᱷᱟ, ᱟᱞᱚ ᱡᱟᱦᱟᱱᱟᱜ ᱟᱞᱚ ᱫᱤᱠᱠᱟᱹᱛ ᱟᱞᱟᱝ ᱪᱚ᱾ ᱠᱳᱭ ᱫᱤᱠᱠᱟᱹᱛ ᱦᱚᱸ ᱵᱟᱝ᱾ ᱫᱮᱞᱟ ᱵᱟᱨᱦᱮ ᱥᱮᱫ, ᱫᱮᱞᱟ ᱢᱟᱨᱥᱟᱞ ᱜᱮ ᱥᱮᱫ᱾ ᱪᱮᱫ ᱮᱢ ᱪᱤᱠᱟᱹᱭᱟ ᱛᱚᱵᱮ? ᱡᱩᱛᱟ ᱜᱮᱛᱚᱭᱟ, ᱦᱮᱸ ᱥᱮ? ᱪᱚᱞᱚ ᱛᱚᱵᱮ ᱜᱟᱭᱤᱥ, ᱱᱤᱛᱚᱜ ᱫᱚ ᱡᱩᱛᱟ ᱦᱚᱸ ᱦᱚᱨᱚᱜ ᱴᱷᱤᱠ ᱮᱱᱟ᱾ ᱛᱚ ᱫᱮᱞᱟ ᱞᱟᱦᱟ ᱥᱮᱫ ᱧᱮᱞ ᱪᱮᱫ ᱯᱮ, ᱪᱮᱫ ᱠᱚᱞᱮ ᱪᱤᱠᱟᱹᱭᱟ ᱦᱟᱸᱜ᱾ ᱢᱟᱡᱟᱠ ᱫᱚ ᱛᱷᱚᱲᱮ ᱦᱩᱭᱩᱜ ᱠᱟᱱᱟ ᱵᱮ, ᱦᱮᱸ ᱥᱮ? ᱠᱚᱨᱮ ᱟᱫᱚ ᱚᱠᱟ ᱥᱮᱫ ᱪᱤᱠᱟᱹᱭᱮᱱᱟ? ᱦᱮᱞᱳ ᱜᱟᱭᱤᱥ᱾ ᱴᱷᱤᱠ ᱜᱮᱭᱟ᱾